ଏଇଠି ରଖ, ଏଇଠି ରଖ। ଏଇଠି ରଖ ନା। Welcome, welcome. Odisha ᱨᱮ ᱱᱟᱣᱟᱛᱮ ᱢᱚᱱᱛᱨᱤ ᱢᱚᱱᱰᱚᱞ ᱜᱚᱴᱷᱚᱱ ᱵᱤᱫᱟᱹᱞ ᱨᱮ ᱠᱚᱨᱚᱧᱡᱤᱭᱟᱹ ᱨᱤᱱᱤᱡ ᱵᱤᱫᱷᱟᱭᱤᱠᱟ ᱵᱟᱥᱚᱱᱛᱤ ᱦᱮᱢᱵᱨᱚᱢ ᱦᱚᱸ ᱢᱚᱱᱛᱨᱤ ᱢᱚᱱᱰᱚᱞ ᱨᱮ ᱥᱟᱢᱤᱞ ᱟᱠᱟᱱᱟᱭ᱾ ᱪᱟᱞᱟᱣᱮᱱ 5 ᱛᱟᱹᱨᱤᱠᱷ ᱦᱤᱞᱳᱜ ᱢᱚᱱᱛᱨᱤ ᱞᱮᱠᱟᱛᱮ ᱥᱚᱯᱚᱛ ᱮ ᱤᱫᱤ ᱞᱮᱫᱼᱟ᱾ ᱤᱱᱟᱹ ᱛᱟᱭᱚᱢ ᱛᱮᱦᱮᱧ ᱵᱟᱝᱢᱟ 12/6/2022 ᱦᱤᱞᱳᱜ ᱢᱚᱭᱩᱨᱵᱷᱚᱸᱡᱽ ᱜᱚᱥᱛᱚ ᱨᱮ ᱯᱩᱭᱞᱩ ᱫᱷᱟᱣ ᱮ ᱦᱮᱡ ᱞᱮᱱᱟ᱾ ᱚᱱᱟ ᱯᱩᱭᱞᱩ ᱫᱷᱟᱣ ᱜᱚᱥᱛᱚ ᱨᱮ ᱛᱮᱦᱮᱧ ᱴᱷᱟᱹᱠᱩᱨᱢᱩᱸᱰᱟᱹ ᱵᱞᱚᱠ ᱨᱮᱱᱟᱜ ᱫᱷᱟᱛᱠᱤᱰᱤᱭᱟ ᱯᱚᱧᱪᱟᱭᱮᱛ ᱜᱩᱲᱵᱷᱚᱸᱜᱟ ᱨᱮ ᱴᱷᱟᱹᱠᱩᱨᱢᱩᱸᱰᱟᱹ ᱵᱤᱡᱮᱰᱤ ᱯᱟᱦᱴᱟ ᱠᱷᱚᱱ ᱠᱚ ᱟᱛᱟᱝ ᱫᱟᱨᱟᱢ ᱞᱮᱫᱮᱭᱟ ᱟᱨ ᱠᱚ ᱥᱟᱨᱦᱟᱣ ᱞᱮᱫᱮᱭᱟ᱾ ᱤᱱᱟᱹ ᱛᱟᱭᱚᱢ ᱜᱩᱲᱵᱷᱚᱸᱜᱟ ᱠᱷᱚᱱ ᱥᱟᱛᱠᱳᱥᱤᱭᱟᱹ, ᱢᱩᱦᱩᱞᱤᱭᱟᱹ, ᱴᱷᱟᱹᱠᱩᱨᱢᱩᱸᱰᱟᱹ ᱵᱤᱡᱮᱰᱤ ᱚᱯᱷᱤᱥ ᱨᱮ ᱥᱮᱴᱮᱨ ᱠᱟᱛᱮᱫ ᱚᱸᱰᱮ ᱦᱚᱸᱠᱚ ᱥᱟᱨᱦᱟᱣ ᱞᱮᱫᱮᱭᱟ᱾ ᱤᱱᱟᱹ ᱛᱟᱭᱚᱢ ᱴᱷᱟᱹᱠᱩᱨᱢᱩᱸᱰᱟᱹ ᱨᱮᱱᱟᱝ ᱵᱟᱥᱲᱤ ᱢᱚᱱᱫᱤᱨ ᱨᱮ ᱵᱚᱸᱜᱟ ᱵᱩᱨᱩ ᱛᱟᱭᱚᱢ ᱠᱚᱨᱚᱧᱡᱤᱭᱟᱹᱭ ᱜᱚᱥᱛᱚ ᱞᱮᱫᱼᱟ᱾ ᱠᱚᱨᱚᱧᱡᱤᱭᱟᱹ ᱨᱮ ᱥᱮᱱᱚᱜ ᱦᱚᱨ ᱨᱮ ᱠᱮᱸᱫᱩᱡᱟᱬᱤ, ᱠᱮᱸᱫᱩᱢᱩᱰᱤ, ᱠᱟᱫᱰᱷᱤᱭᱟᱹ ᱮᱢᱟᱱ ᱠᱚᱨᱮ ᱵᱤᱡᱮᱰᱤ ᱨᱤᱱ ᱯᱟᱨᱴᱤ ᱠᱚ ᱟᱨ ᱟᱭᱢᱟ ᱦᱚᱲ ᱠᱚ ᱟᱡ ᱠᱚ ᱟᱛᱟᱝ ᱫᱟᱨᱟᱢ ᱞᱮᱫᱮ ᱛᱮᱠᱚ ᱥᱟᱨᱦᱟᱣ ᱞᱮᱫᱮᱭᱟ᱾ ᱤᱱᱟᱹ ᱛᱟᱭᱚᱢ ᱠᱚᱨᱚᱧᱡᱤᱭᱟᱹ ᱨᱮᱱᱟᱝ ᱨᱟᱢᱵᱟᱴᱤᱠᱟ ᱨᱮ ᱵᱤᱡᱮᱰᱤ ᱠᱚᱨᱢᱤ ᱠᱚ ᱟᱨ ᱜᱟᱢᱞᱟ ᱦᱚᱲ ᱠᱚ ᱥᱟᱞᱟᱜ ᱢᱤᱫ ᱜᱟᱯᱟᱞᱢᱟᱨᱟᱣ ᱛᱟᱦᱮᱸ ᱠᱟᱱᱟ, ᱚᱸᱰᱮ ᱦᱚᱸ ᱟᱡ ᱮ ᱥᱮᱞᱮᱫ ᱞᱮᱱᱟ᱾ ᱤᱱᱟᱹ ᱛᱟᱭᱚᱢ ᱠᱷᱤᱪᱤᱝ ᱜᱚᱥᱛᱚ ᱨᱮ ᱥᱮᱱ ᱟᱠᱟᱱᱟᱭ᱾ ᱠᱚᱨᱚᱧᱡᱤᱭᱟᱹ ᱨᱮᱱᱟᱝ ᱨᱟᱢᱵᱟᱴᱤᱠᱟ ᱨᱮ ᱰᱚᱜᱚᱨᱤᱭᱟᱹ ᱠᱚ ᱥᱟᱞᱟᱜ ᱠᱟᱛᱷᱟ ᱵᱤᱫᱟᱹᱞ ᱨᱮ ᱢᱮᱱ ᱟᱠᱟᱫᱼᱟᱭ, ᱢᱟᱲᱟᱝ ᱠᱷᱚᱱ ᱪᱮᱫ ᱞᱮᱠᱟ ᱦᱚᱲ ᱠᱚ ᱥᱟᱞᱟᱜ ᱥᱟᱶ ᱨᱤᱧ ᱛᱟᱦᱮᱸ ᱠᱟᱱᱟ, ᱚᱱᱠᱟ ᱜᱮ ᱢᱚᱱᱛᱨᱤ ᱠᱟᱛᱮᱫ ᱦᱚᱸ ᱤᱧᱟᱹᱜ ᱱᱤᱨᱵᱟᱪᱚᱱ ᱨᱤᱱ ᱢᱚᱱᱰᱚᱞᱤ ᱨᱤᱱ ᱦᱚᱲ ᱠᱚ ᱥᱟᱞᱟᱜ ᱤᱧ ᱱᱟᱯᱟᱭ ᱨᱮᱜᱤᱧ ᱛᱟᱦᱮᱱᱟ ᱢᱮᱱᱛᱮ ᱞᱟᱹᱭ ᱟᱠᱟᱫᱼᱟ᱾ ᱚᱱᱟ ᱥᱟᱶ ᱥᱟᱶᱛᱮ ᱦᱳ ᱵᱷᱟᱥᱟ ᱚᱠᱟ ᱞᱮᱠᱟᱨᱮ 8 ᱥᱤᱰᱩᱞ ᱨᱮ ᱥᱮᱞᱮᱫᱚᱜᱼᱟ, ᱚᱱᱟ ᱤᱫᱤ ᱠᱟᱛᱮᱫ ᱦᱚᱸ ᱢᱟᱱᱱᱚᱵᱚᱨ ᱢᱩᱠᱷᱭᱚᱢᱚᱱᱛᱨᱤ ᱥᱟᱞᱟᱜ ᱜᱟᱯᱟᱞᱢᱟᱨᱟᱣ ᱠᱟᱛᱮᱫ ᱮ ᱠᱩᱨᱩᱢᱩᱴᱩᱭᱟ ᱢᱮᱱᱛᱮ ᱰᱚᱜᱚᱨᱤᱭᱟᱹ ᱴᱷᱮᱱᱮ ᱞᱟᱹᱭ ᱟᱠᱟᱫᱼᱟ᱾ ᱪᱚᱞᱚ ᱛᱚᱵᱮ ᱟᱞᱮᱭᱤᱡ ᱨᱤᱯᱳᱨᱴᱚᱨ ᱵᱚᱥᱚᱱᱛ ᱠᱩᱢᱟᱨ ᱥᱚᱨᱮᱱᱟᱜ ᱨᱤᱯᱳᱨᱴ ᱵᱚᱱ ᱧᱮᱞᱟ᱾ ᱡᱮᱛᱮ ᱵᱤ ᱟᱵᱚ ᱦᱚᱲ ᱡᱟᱹᱛᱤ ᱠᱚ ᱢᱮᱱᱟᱜ ᱵᱚ, ᱥᱚᱵᱮ ᱦᱚᱲ ᱠᱚ ᱟᱹᱞᱤᱧ ᱯᱟᱭᱛᱮ ᱥᱩ ᱥᱩ ᱡᱚᱦᱟᱨ᱾ ᱢᱟᱱᱱᱚᱵᱚᱨ ᱢᱩᱠᱷᱭᱚᱢᱚᱱᱛᱨᱤ ᱱᱚᱵᱤᱱ ᱯᱚᱴᱱᱟᱭᱚᱠ ᱛᱟᱹᱠᱤᱱ, ᱟᱵᱚ ᱢᱟᱱᱛᱟᱱ ᱢᱩᱠᱷᱭᱚᱢᱚᱱᱛᱨᱤ ᱱᱚᱵᱤᱱ ᱯᱚᱴᱱᱟᱭᱚᱠ ᱟᱵᱚ ᱦᱚᱲ ᱡᱟᱹᱛᱤ ᱯᱟᱭᱛᱮ ᱯᱟᱹᱦᱤᱞ 27 ᱵᱚᱨᱥᱚ ᱯᱩᱨᱵᱮ ᱱᱮᱱ ᱠᱚᱨᱚᱧᱡᱤᱭᱟ ᱱᱤᱨᱵᱟᱪᱚᱱ ᱢᱚᱱᱰᱚᱲᱤ ᱛᱮ ᱥᱚᱨᱜᱚᱛᱚ ᱨᱚᱜᱷᱩᱱᱟᱛᱷ ᱦᱮᱢᱵᱨᱚᱢ ᱛᱟᱹᱠᱤᱱ ᱵᱤᱡᱩ ᱵᱟᱵᱩ ᱢᱚᱱᱛᱨᱤ ᱢᱚᱱᱰᱚᱞ ᱨᱮᱠᱤᱱ ᱥᱟᱢᱤᱞ ᱞᱮᱱ ᱛᱟᱦᱮᱱᱟ᱾ ᱛᱤᱥᱤᱝ ᱱᱟ ᱢᱟᱱᱱᱚᱵᱚᱨ ᱢᱩᱠᱷᱭᱚᱢᱚᱱᱛᱨᱤ ᱱᱚᱵᱤᱱ ᱯᱚᱴᱱᱟᱭᱚᱠ ᱛᱟᱹᱠᱤᱱ ᱥᱚᱨᱠᱟᱨ ᱨᱮ ᱟᱹᱠᱤᱱ ᱢᱚᱱᱛᱨᱤ ᱢᱚᱱᱰᱚᱞ ᱨᱮ ᱦᱚᱲ ᱡᱟᱹᱛᱤ ᱦᱤᱥᱟᱹᱵ ᱛᱮ ᱯᱷᱟᱥᱴ ᱴᱟᱭᱤᱢ ᱢᱚᱱᱛᱨᱤ ᱢᱚᱱᱰᱚᱞ ᱨᱮᱠᱤᱱ ᱥᱟᱢᱤᱞ ᱛᱮ ᱞᱤᱧ ᱮᱱᱟ ᱢᱮᱱᱛᱮ ᱟᱵᱚ ᱦᱚᱲ ᱡᱟᱹᱛᱤ ᱛᱚᱨᱚᱯ ᱛᱮ ᱥᱚᱵᱮᱱ ᱠᱚ ᱛᱚᱨᱚᱯ ᱛᱮ ᱤᱥᱩ ᱤᱥᱩ ᱵᱤᱛᱤ ᱮᱢᱟ ᱠᱤᱱ ᱛᱮᱭᱟᱜ ᱞᱟᱹᱜᱤᱫ ᱞᱤᱧ ᱥᱟᱱᱟᱝ ᱛᱟᱱᱟ᱾ ᱡᱮᱛᱮ ᱵᱤ ᱟᱵᱚ ᱟᱹᱫᱤᱵᱟᱹᱥᱤ ᱠᱚ ᱢᱮᱱᱟᱜ ᱵᱚ, ᱦᱚᱲ ᱥᱟᱱᱛᱟᱲ ᱛᱮ ᱟᱨᱟᱢᱵᱷᱚ ᱠᱚᱨᱮ ᱢᱩᱱᱰᱟ ᱢᱟᱞ ᱡᱮᱛᱮ ᱵᱤ ᱦᱚᱲ ᱟᱹᱫᱤᱵᱟᱹᱥᱤ ᱠᱚ ᱢᱮᱱᱟᱜ ᱵᱚ, ᱢᱟᱱᱛᱟᱱ ᱢᱩᱠᱷᱭᱚᱢᱚᱱᱛᱨᱤ ᱥᱚᱵᱮ ᱢᱤᱫᱴᱟᱝ ᱟᱹᱫᱤᱵᱟᱹᱥᱤ ᱠᱚ ᱞᱟᱹᱜᱤᱫ ᱠᱤᱱ ᱩᱰᱩᱠ ᱠᱮᱫᱮ ᱟᱭᱟᱨ ᱛᱮ ᱮᱥᱩ ᱯᱩᱨᱟᱹ ᱠᱤᱱ ᱩᱰᱩᱠ᱾ ᱢᱟᱱᱛᱟᱱ ᱢᱩᱠᱷᱭᱚᱢᱚᱱᱛᱨᱤ ᱛᱟᱹᱠᱤᱱ ᱥᱮᱱᱴᱨᱟᱞ ᱛᱮᱠᱤᱱ ᱠᱩᱞᱮ ᱠᱮᱫᱮ, ᱫᱤᱞᱞᱤ ᱠᱤᱱ ᱠᱩᱞᱮ ᱠᱮᱫᱮ᱾ ᱥᱚᱵᱮ ᱢᱤᱫᱴᱟᱝ ᱢᱩᱠᱷᱭᱚᱢᱚᱱᱛᱨᱤ ᱱᱚᱵᱤᱱ ᱯᱚᱴᱱᱟᱭᱚᱠ ᱛᱟᱹᱠᱤᱱ ᱠᱤᱱ ᱪᱮᱥᱴᱟᱭ ᱛᱟᱦᱮᱱᱟ ᱡᱮ ᱦᱚᱲ ᱵᱷᱟᱥᱟ ᱪᱮᱫ ᱞᱮᱠᱟ ᱚᱥᱴᱚᱢ ᱥᱤᱰᱩᱞ ᱨᱮ ᱥᱛᱷᱟᱱᱚ ᱱᱟᱢᱮ ᱠᱟ᱾ ᱤᱱᱟ ᱟᱵᱚ ᱳᱰᱤᱥᱟ ᱥᱚᱨᱠᱟᱨ ᱥᱚᱵᱮ ᱢᱤᱫᱴᱟᱝ ᱠᱩᱨᱩᱢᱩᱴᱩ ᱢᱮᱱᱟᱜ, ᱟᱹᱠᱤᱱ ᱥᱚᱵᱮ ᱢᱤᱫᱴᱟᱝ ᱪᱮᱥᱴᱟ ᱨᱮ ᱢᱮᱱᱟᱜ ᱠᱤᱱ, ᱟᱹᱞᱤᱧ ᱦᱚᱸ ᱥᱚᱵᱮ ᱢᱤᱫᱴᱟᱝ ᱪᱮᱥᱴᱟ ᱞᱤᱧ ᱛᱟᱦᱮᱱᱟ ᱡᱮ ᱟᱵᱚ ᱵᱷᱟᱥᱟ ᱪᱮᱫ ᱞᱮᱠᱟ ᱚᱥᱴᱚᱢ ᱚᱱᱩᱪᱷᱮᱫ ᱨᱮ ᱥᱛᱷᱟᱱᱚ ᱱᱟᱢᱮ᱾ ᱥᱮᱠᱮᱱᱰ ᱨᱟᱥᱴᱨᱚ ᱵᱷᱟᱥᱟ ᱢᱟᱱᱱᱚᱛᱟ ᱮᱢᱮ ᱛᱮᱭᱟᱜ ᱫᱟᱭᱤᱛᱛᱚ ᱫᱚ ᱟᱵᱚ ᱥᱮᱱᱴᱨᱟᱞ ᱜᱚᱵᱷᱢᱮᱱᱴ ᱨᱮ ᱢᱟᱱᱛᱟᱱ ᱟᱵᱚ ᱳᱰᱤᱥᱟ ᱥᱚᱨᱠᱟᱨ ᱛᱟᱹᱠᱤᱱ ᱱᱤᱦᱟᱹᱛ ᱠᱤᱱ ᱪᱮᱥᱴᱟᱭᱟ ᱪᱮᱫ ᱞᱮᱠᱟᱛᱮ ᱥᱟᱱᱛᱟᱲᱤ ᱵᱷᱟᱥᱟ ᱢᱟᱱᱱᱚᱛᱟ ᱧᱟᱢ᱾ ᱢᱟᱱᱛᱟᱱ ᱢᱩᱠᱷᱭᱚᱢᱚᱱᱛᱨᱤ ᱛᱟᱹᱠᱤᱱ ᱡᱮᱛᱮ ᱠᱤ ᱵᱤ ᱚᱝᱜᱚᱱᱵᱟᱲᱤ ᱠᱚ ᱢᱮᱱᱟᱜ ᱠᱚ, ᱯᱨᱚᱛᱮᱠ ᱵᱞᱚᱠ ᱨᱮ ᱚᱝᱜᱚᱱᱵᱟᱲᱤ ᱠᱚ ᱡᱚ ᱢᱮᱱᱟᱜ ᱪᱤᱠᱟᱹ ᱤᱞᱮᱠᱴᱨᱤᱯᱷᱤᱠᱮᱥᱚᱱ ᱤᱱᱟᱹ ᱞᱟᱹᱜᱤᱫ ᱯᱨᱚᱯᱳᱡᱟᱞ ᱚᱢᱵᱟᱨᱥᱤ ᱛᱮ ᱚᱞᱨᱮᱰᱤ ᱮᱢ ᱥᱤᱠᱟ ᱠᱟᱱᱟ᱾ ᱛᱟᱯᱚᱨᱮ ᱚᱠᱚᱱ ᱚᱠᱚᱱ ᱡᱟᱭᱜᱟ ᱨᱮ ᱵᱟᱹᱱᱩᱜᱼᱟ, ᱤᱱᱟᱹ ᱨᱮᱭᱟᱜ ᱯᱨᱚᱯᱳᱡᱟᱞ ᱥᱮᱱᱟ ᱠᱟᱱᱟ᱾ ᱠᱤᱪᱷᱩ ᱫᱤᱱ ᱯᱚᱨᱮ ᱦᱩᱭᱛᱚ ᱤᱱᱟᱹ ᱮᱯᱨᱩᱵᱷᱟᱞ ᱡᱟᱱᱛᱮ ᱦᱤᱡᱩᱜᱼᱮ, ᱮᱯᱨᱩᱵᱷᱟᱞ ᱯᱚᱨᱮ ᱱᱤᱦᱟᱹᱛᱤ ᱵᱷᱟᱵᱮ ᱯᱟᱨᱴᱤ ᱫᱚ ᱵᱟᱱ ᱜᱮᱭᱟ᱾ ᱦᱚᱞᱟᱱᱟᱜ ᱠᱟᱡᱤ ᱠᱚᱨᱚᱧᱡᱤ ᱚᱴᱳᱱᱚᱢᱟᱥ ᱠᱚᱞᱮᱡᱽ ᱨᱮ ᱡᱟᱦᱟᱸ ᱮᱥᱴᱤ ᱦᱳᱥᱴᱮᱞ ᱞᱟᱹᱜᱤᱫ ᱡᱟᱭᱜᱟ ᱪᱤᱱᱦᱟᱹᱴ ᱟᱠᱟᱱᱟ, ᱮᱱᱛᱮ ᱨᱮ ᱫᱮᱣ ᱤᱨᱤᱜᱮᱥᱚᱱ ᱯᱟᱥᱴᱟ ᱠᱷᱚᱱ ᱠᱮᱱᱟᱞ ᱠᱚ ᱵᱟᱭ ᱛᱟᱦᱮᱱᱟ, ᱮᱱᱟ ᱠᱟᱛᱮ ᱠᱤᱪᱷᱩ ᱠᱟᱡᱤ ᱟᱹᱵᱤᱱ? ᱮᱱ ᱠᱷᱚᱵᱚᱨ ᱟᱹᱧᱛᱟ ᱱᱟ ᱟᱵᱮᱱ ᱵᱮᱱ ᱡᱟᱜᱟᱨ ᱠᱟᱛᱮ ᱠᱷᱚᱵᱚᱨᱤᱧ ᱟᱭᱩᱢ ᱠᱮᱫᱟ᱾ ᱱᱤᱥᱪᱤᱛ ᱵᱷᱟᱵᱮ ᱫᱮᱣ ᱰᱤᱯᱟᱨᱴᱢᱮᱱᱴ ᱞᱚ ᱫᱩᱵ ᱡᱟᱱᱛᱮ ᱱᱟ ᱨᱮᱭᱟᱜ ᱪᱮᱫ ᱞᱮᱠᱟ ᱥᱚᱢᱟᱫᱷᱟᱱ ᱦᱚᱵᱟᱣᱟ ᱤᱱᱟᱹ ᱵᱚ ᱪᱮᱥᱴᱟᱭᱟ᱾